ᱫᱟᱬᱟ ᱥᱟᱱᱟᱧ ᱠᱟᱱ ᱜᱮᱭᱟ, ᱫᱟᱬᱟ ᱦᱚᱪᱚ ᱧᱚᱜ᱾ ᱡᱷᱟᱲᱠᱷᱚᱸᱰ ᱫᱚᱠᱚ ᱞᱟᱹᱭᱟ ᱟᱹᱰᱤ ᱵᱮᱥ, ᱢᱟᱱᱮ ᱵᱮᱥ ᱠᱩᱲᱤ ᱠᱚ ᱢᱮᱱᱟᱜ ᱠᱚᱣᱟ᱾ ᱟᱪᱪᱷᱟ᱾ ᱟᱨ ᱛᱚ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱛᱚ ᱦᱚᱞᱟ ᱢᱤᱫᱴᱤᱡ ᱵᱷᱤᱰᱤᱭᱳ ᱟᱲᱟᱜ ᱦᱩᱭ ᱞᱮᱱᱟ, ᱛᱚ ᱠᱚᱢᱮᱱᱴ ᱨᱤᱯᱞᱟᱭ ᱵᱷᱤᱰᱤᱭᱳ ᱜᱮ᱾ ᱛᱮᱦᱮᱧ ᱦᱚᱸ ᱠᱚᱢᱮᱱᱴ ᱨᱤᱯᱞᱟᱭ ᱜᱮ, ᱤᱭᱩᱴᱩᱵᱽ ᱨᱮ ᱪᱮᱫ ᱠᱚ ᱠᱚᱢᱮᱱᱴ ᱟᱠᱟᱫ ᱧᱮᱞᱟᱵᱚᱱ᱾ ᱛᱚ ᱤᱱᱥᱴᱟᱜᱨᱟᱢ ᱨᱮᱫᱚ ᱤᱱᱥᱴᱟᱜᱨᱟᱢ ᱜᱮ ᱠᱚᱢ ᱧᱚᱜ, ᱤᱱᱥᱴᱟᱜᱨᱟᱢ ᱨᱮᱫᱚ ᱢᱤᱫᱴᱤᱡ ᱜᱮ ᱠᱚᱢᱮᱱᱴ ᱤᱧ ᱮᱢᱟ ᱦᱮᱞᱟ, ᱥᱚᱢᱚᱭ ᱢᱟᱱᱮ ᱴᱟᱭᱤᱢ ᱵᱟᱭ ᱧᱟᱢᱚᱜᱼᱟ ᱥᱮ, 3 ᱢᱤᱱᱤᱴ ᱜᱮ, ᱛᱚ ᱵᱤᱥᱛᱤ ᱵᱟᱭ ᱨᱤᱯᱞᱟᱭ ᱫᱟᱲᱮᱭᱟᱜᱼᱟ᱾ ᱛᱚ ᱤᱭᱩᱴᱩᱵᱽ ᱨᱮ ᱠᱷᱟᱱ ᱫᱚ ᱰᱷᱮᱨ ᱧᱚᱜ ᱥᱚᱢᱚᱭ ᱧᱟᱢᱚᱜᱼᱟ, ᱛᱚ ᱚᱱᱟᱛᱮ ᱤᱭᱩᱴᱩᱵᱽ ᱨᱮᱜᱮ ᱨᱤᱯᱞᱟᱭ ᱮᱢ ᱦᱩᱭᱩᱜᱼᱟ ᱦᱮᱞᱟ ᱪᱮ᱾ ᱟᱨ ᱧᱮᱞ ᱞᱮᱜᱮ ᱵᱚᱱ ᱪᱮᱫ ᱠᱚ ᱠᱚᱢᱮᱱᱴ ᱟᱠᱟᱫᱼᱟ ᱠᱚ ᱫᱟᱫᱟ ᱠᱚ᱾ ᱢᱩᱨᱢᱩ, ᱮᱢ ᱢᱩᱨᱢᱩ, ᱠᱚᱲᱟ ᱥᱮ ᱠᱩᱲᱤ ᱠᱟᱱᱟᱭ ᱥᱮ ᱫᱟᱹᱭ ᱥᱮ ᱢᱟᱹᱭ ᱠᱟᱱᱟᱭ ᱥᱮ ᱵᱟᱹᱵᱩ ᱠᱟᱱᱟᱭ, ᱠᱚᱢᱮᱱᱴ ᱠᱟᱜᱼᱟ, "ᱟᱹᱰᱤ ᱢᱚᱡᱽ ᱵᱷᱤᱰᱤᱭᱳ ᱵᱤᱱ ᱵᱮᱱᱟᱣ ᱮᱫᱟ, ᱤᱧ ᱥᱮᱱ ᱠᱷᱚᱱ ᱫᱩᱞᱟᱹᱲ ᱡᱚᱦᱟᱨ, ᱟᱹᱵᱤᱱᱟᱜ ᱡᱟᱹᱨᱩᱲ ᱥᱯᱮᱥᱟᱞ ᱦᱩᱭ, ᱞᱚᱵᱷ ᱭᱩ᱾" ᱟᱹᱰᱤ ᱟᱹᱰᱤ ᱥᱟᱨᱦᱟᱣ ᱫᱟᱫᱟ, ᱛᱚ ᱡᱚᱦᱟᱨ ᱜᱮ᱾ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ ᱟᱯᱮ ᱠᱚᱣᱟᱜ ᱠᱚᱢᱮᱱᱴ ᱨᱤᱯᱞᱟᱭ ᱞᱤᱧ ᱮᱢᱮᱫᱼᱟ, ᱟᱯᱮ ᱦᱚᱸᱯᱮ ᱠᱚᱢᱮᱱᱴᱮᱫᱼᱟ᱾ ᱟᱨ ᱚᱱᱠᱟᱜᱮ ᱟᱯᱮ ᱦᱚᱸ ᱠᱚᱢᱮᱱᱴ ᱛᱟᱵᱚᱱ ᱯᱮ᱾ ᱟᱨ ᱪᱮᱫ ᱤᱧ ᱞᱟᱹᱭᱟ, ᱚᱱᱟᱜᱮ᱾ ᱟᱨ ᱢᱤᱫᱴᱤᱡ ᱠᱟᱛᱷᱟᱧ ᱞᱟᱹᱭᱟ, ᱪᱮᱫ ᱞᱮᱠᱟ ᱱᱟᱣᱟ ᱦᱩᱲᱩ ᱠᱚᱯᱮ ᱡᱚᱢ ᱵᱟᱲᱟ ᱠᱮᱫᱼᱟ ᱥᱮ ᱵᱟᱝ? ᱟᱞᱮ ᱫᱚ ᱛᱮᱦᱮᱧ ᱦᱟᱸᱜ ᱞᱮ ᱦᱚᱞᱚ ᱟᱹᱜᱩ ᱠᱟᱜᱼᱟ᱾ ᱛᱮᱦᱮᱧ ᱞᱮ ᱦᱚᱸ ᱯᱮᱥᱟ ᱟᱹᱜᱩ ᱠᱟᱜ ᱛᱚ ᱛᱮᱦᱮᱧ ᱞᱮ ᱡᱚᱢ ᱧᱚᱜᱟ ᱦᱟᱸᱜ᱾ ᱛᱮᱦᱮᱧ ᱫᱚ ᱥᱮ ᱫᱷᱤᱱᱟᱹᱝ? ᱫᱷᱤᱱᱟᱹᱝ, ᱦᱳᱭ, ᱛᱮᱦᱮᱧ ᱜᱮ, ᱢᱟᱱᱮ ᱫᱷᱤᱱᱟᱹᱝ ᱟᱹᱭᱩᱵ᱾ ᱫᱷᱤᱱᱟᱹᱝ ᱠᱷᱟᱱ ᱜᱮ ᱦᱟᱸᱜ ᱞᱮ ᱡᱚᱢᱟ ᱱᱟᱣᱟ ᱦᱩᱲᱩ᱾ ᱟᱨ ᱟᱯᱮ ᱯᱮ ᱡᱚᱢ ᱵᱟᱲᱟ ᱠᱮᱫᱼᱟ ᱥᱮ ᱵᱟᱝ ᱱᱟᱣᱟ ᱦᱩᱲᱩ? ᱠᱚᱢᱮᱱᱴ ᱛᱟᱵᱚᱱ ᱯᱮ᱾ ᱟᱨ ᱥᱟᱢᱩ ᱴᱩᱰᱩ ᱢᱤᱫᱴᱤᱡ ᱫᱟᱫᱟ ᱠᱚᱢᱮᱱᱴ ᱠᱟᱜᱼᱟᱭ, ᱱᱟᱭᱟ ᱜᱨᱟᱢ ᱱᱟᱭᱤᱥ, ᱱᱟᱭᱟ ᱜᱨᱟᱢ ᱱᱟᱭᱤᱥ, ᱟᱹᱰᱤ ᱪᱚᱨᱚᱠ, ᱟᱹᱰᱤ ᱥᱟᱨᱦᱟᱣ᱾ ᱟᱨ ᱠᱤᱥᱩᱱ ᱢᱟᱨᱰᱤ ᱵᱟᱹᱵᱩ ᱵᱚᱠᱚᱧ ᱠᱟᱢᱟᱨᱯᱟᱲ ᱯᱩᱠᱷᱩᱨᱤᱭᱟᱹ ᱠᱷᱚᱱᱮ ᱠᱚᱢᱮᱱᱴ ᱟᱠᱟᱫ ᱛᱟᱭᱟ, ᱡᱮ ᱟᱹᱛᱩ ᱫᱤᱥᱚᱢ ᱱᱟᱦᱟᱜ ᱮᱱᱛᱮᱫ ᱠᱟᱢᱟᱨᱯᱟᱲ ᱯᱩᱠᱷᱩᱨᱤᱭᱟᱹ, ᱟᱭᱰᱤ ᱯᱮ ᱧᱮᱞ ᱫᱟᱲᱮᱭᱟᱜ ᱠᱟᱱ ᱛᱟᱭ ᱜᱮᱭᱟ᱾ ᱟᱨ BJ11FC, ᱚᱠᱚᱭ ᱫᱟᱫᱟ ᱠᱟᱱᱟᱭ ᱵᱟᱝ ᱫᱚ, ᱦᱟᱭ ᱫᱟᱫᱟ, ᱤᱧ ᱫᱚ ᱡᱷᱟᱲᱠᱷᱚᱸᱰ ᱠᱷᱚᱱ ᱛᱟᱵᱚᱱ ᱡᱤᱞᱟ, ᱛᱟᱱᱵᱟᱸᱫᱷ ᱡᱤᱞᱟ ᱠᱷᱚᱱ ᱤᱧ ᱞᱮ ᱛᱟᱵᱮᱱᱟᱭ ᱟᱹᱵᱤᱱᱟᱜ ᱵᱷᱤᱰᱤᱭᱳ, ᱢᱟᱱᱮ ᱚᱱᱛᱮ ᱠᱷᱚᱱ ᱧᱮᱞᱮᱫ ᱠᱤᱱ ᱡᱮ ᱠᱤᱱ ᱡᱷᱟᱲᱠᱷᱚᱸᱰ ᱡᱷᱟᱲᱠᱷᱚᱸᱰ ᱠᱷᱚᱱ ᱠᱤᱱ ᱛᱟᱱᱵᱚᱲ, ᱫᱟᱱᱵᱚᱲ ᱡᱤᱞᱟ ᱠᱷᱚᱱᱮ ᱧᱮᱞᱮᱫᱼᱟ᱾ ᱟᱹᱰᱤ ᱟᱹᱰᱤ ᱥᱟᱨᱦᱟᱣ ᱫᱟᱫᱟ᱾ ᱟᱨ ᱪᱮᱫ ᱞᱮᱠᱟ ᱟᱯᱮ ᱥᱮᱫᱟᱜ ᱚᱱᱛᱮ? ᱤᱧ ᱢᱟ ᱫᱟᱬᱟ ᱥᱟᱱᱟᱧ ᱠᱟᱱ ᱜᱮᱭᱟ, ᱫᱟᱬᱟ ᱦᱚᱪᱚ ᱡᱷᱟᱲᱠᱷᱚᱸᱰ ᱫᱚᱠᱚ ᱞᱟᱹᱭᱟ ᱟᱹᱰᱤ ᱵᱮᱥ, ᱢᱟᱱᱮ ᱵᱮᱥ ᱠᱩᱲᱤ ᱠᱚ ᱢᱮᱱᱟᱜ ᱠᱚᱣᱟ᱾ ᱟᱪᱪᱷᱟ᱾ ᱟᱨ ᱚᱱᱛᱮ ᱟᱹᱰᱤ ᱡᱳᱨ ᱪᱟᱞᱟᱜ ᱥᱟᱱᱟᱧᱟ ᱡᱷᱟᱲᱠᱷᱚᱸᱰ ᱥᱮᱫ, ᱵᱟᱹᱧ ᱪᱟᱞᱟᱣ ᱵᱟᱲᱟ ᱟᱠᱟᱱᱟ᱾ ᱢᱤᱫ ᱫᱷᱟᱣ ᱜᱮ ᱠᱷᱮᱞᱳᱧ ᱪᱟᱞᱟᱣ ᱞᱮᱱᱟ, ᱵᱚᱞ ᱠᱷᱮᱞᱳ, ᱟᱨ ᱵᱟᱹᱧ ᱪᱟᱞᱟᱣ ᱟᱠᱟᱱᱟ᱾ ᱢᱟᱱᱮ ᱚᱱᱛᱮ ᱟᱹᱰᱤ ᱡᱳᱨ ᱪᱟᱞᱟᱜ ᱥᱟᱱᱟᱧᱟ, ᱨᱟᱭᱨᱚᱝᱯᱩᱨ ᱫᱷᱟᱨᱟ ᱥᱮᱱ᱾ ᱵᱟᱹᱧ ᱪᱟᱞᱟᱣ ᱫᱟᱲᱮᱭᱟᱜ ᱠᱟᱱᱟ ᱚᱱᱠᱟ ᱜᱮ᱾ ᱱᱤᱛᱚᱜ ᱢᱟ ᱯᱚᱨᱤᱥᱛᱷᱤᱛᱤ ᱢᱟᱱᱮ ᱪᱮᱫ ᱞᱮᱠᱟ, ᱯᱷᱮᱢᱤᱞᱤ ᱢᱮᱱ ᱦᱩᱭᱱᱟ᱾ ᱛᱚᱛᱷᱟᱯᱤ ᱵᱚᱞ ᱠᱷᱮᱞᱳ ᱫᱚ ᱵᱟᱹᱧ ᱵᱚᱱᱫ ᱜᱮᱭᱟ ᱛᱤᱥᱚᱜ ᱦᱚᱸ᱾ ᱟᱨ ᱢᱤᱫᱴᱤᱡ ᱫᱟᱫᱟᱭ ᱠᱚᱢᱮᱱᱴ ᱟᱠᱟᱫ ᱛᱟᱵᱚᱱᱟ, ᱧᱩᱛᱩᱢ ᱠᱚᱦᱚᱸ ᱵᱟᱹᱧ ᱯᱟᱲᱦᱟᱣ ᱫᱟᱲᱮᱭᱟᱜ ᱠᱟᱱᱟ, ᱢᱟᱨᱰᱤ ᱠᱚᱲᱟ ᱠᱟᱱᱟᱭ ᱡᱟᱦᱳ᱾ ᱦᱮᱞᱳ ᱫᱟᱫᱟ, ᱚᱠᱟ ᱞᱮᱠᱟ ᱢᱮᱱᱟᱜ ᱵᱤᱱᱟ ᱦᱤᱞᱤ ᱥᱟᱞᱟᱜ? ᱟᱹᱰᱤ ᱵᱮᱥ ᱨᱮ ᱢᱮᱱᱟᱜ ᱞᱮᱭᱟ᱾ ᱵᱮᱥ ᱫᱚ ᱵᱟᱝ, ᱠᱟᱹᱴᱤᱡ ᱠᱟᱹᱢᱤ ᱵᱟᱲᱟ ᱪᱟᱹᱞᱩ ᱦᱩᱭ ᱠᱟᱱᱟ᱾ ᱠᱟᱹᱢᱤ ᱫᱚ ᱚᱱᱠᱟ ᱫᱚ ᱠᱟᱹᱢᱤ ᱵᱟᱲᱟ ᱛᱤ ᱯᱮ ᱧᱮᱞᱮᱫ ᱛᱟᱭ ᱜᱮᱭᱟ, ᱜᱩᱨᱤᱡ ᱮ ᱛᱟᱦᱮᱱᱟ, ᱟᱫᱚᱧ ᱜᱩᱨᱤᱡ ᱫᱚ ᱵᱟᱝ ᱜᱮ, ᱡᱚ ᱚᱱᱮ ᱡᱮᱨᱮᱲᱮᱜ ᱟᱹᱧ, ᱡᱮᱨᱮᱲᱮᱜ ᱟᱹᱧ᱾ ᱡᱮᱨᱮᱲᱮᱜ ᱟᱹᱧ, ᱟᱫᱚᱧ ᱢᱮᱛᱟᱭ ᱠᱟᱱᱟ, "ᱦᱤᱡᱩᱜ ᱢᱮ, ᱵᱷᱤᱰᱤᱭᱳ ᱞᱟᱝ ᱵᱮᱱᱟᱣᱟ᱾" ᱩᱱᱤ ᱞᱟᱹᱭ ᱠᱮᱫᱼᱟ, "ᱞᱟᱜᱮ ᱞᱟᱜᱮ ᱵᱮᱱᱟᱣ ᱢᱮ, ᱞᱟᱜᱮ᱾" ᱥᱟᱠᱨᱟᱛ ᱠᱚ ᱢᱟᱱᱮ ᱥᱮᱴᱮᱨ ᱦᱤᱡᱩᱜ ᱠᱟᱱᱟ ᱥᱮ, ᱛᱚ ᱚᱲᱟᱜ ᱠᱚ ᱥᱟᱯᱷᱟ ᱫᱚᱨᱠᱟᱨ᱾ ᱟᱨ ᱟᱯᱮ ᱠᱚᱯᱮ ᱥᱟᱯᱷᱟ ᱵᱟᱲᱟᱭᱮᱫᱼᱟ ᱥᱮ ᱵᱟᱝ ᱚᱲᱟᱜ ᱠᱚ, ᱠᱚᱢᱮᱱᱴ ᱛᱟᱵᱚᱱ ᱯᱮ ᱦᱮᱞᱟ᱾ ᱟᱨ ᱡᱳᱨᱥᱳᱨ ᱞᱮ ᱪᱷᱩᱴᱟᱹᱣ ᱠᱟᱱᱟ᱾ ᱛᱤᱱᱟᱹᱜ ᱫᱤᱱ 14 ᱛᱟᱹᱨᱤᱠᱷ ᱥᱟᱠᱨᱟᱛ ᱛᱟᱵᱚᱱ ᱢᱟ ᱱᱟᱦᱟᱜ᱾ ᱞᱟᱹᱭ ᱞᱮᱠᱷᱟᱱ ᱜᱟᱯᱟ ᱢᱮᱭᱟᱝ᱾ ᱦᱳᱭ᱾ ᱟᱨ ᱥᱟᱦᱟᱱ ᱯᱟᱲᱟᱜ ᱠᱚ ᱱᱟᱦᱟᱜ ᱟᱹᱣᱨᱤᱧ ᱯᱟᱲᱟᱜᱟ ᱱᱟᱦᱟᱜ ᱤᱧ ᱢᱟ᱾ ᱥᱟᱠᱟᱢ ᱦᱮᱡ ᱠᱚ ᱚᱠᱟ ᱠᱚᱥᱮᱱ ᱵᱤᱥᱛᱤ ᱥᱟᱠᱟᱢ ᱟᱠᱟᱱᱟ, ᱚᱠᱟ ᱠᱚᱥᱮᱱ ᱠᱷᱚᱱ ᱠᱚᱢᱮᱱᱴ ᱛᱟᱵᱚᱱ ᱯᱮᱥᱮ, ᱚᱠᱟ ᱥᱮᱱ ᱨᱮ ᱵᱤᱨ ᱢᱮᱱᱟᱜᱼᱟ, ᱟᱨ ᱚᱠᱟ ᱠᱷᱚᱱ ᱯᱮ ᱧᱮᱞᱮᱜᱼᱟ ᱟᱯᱮ ᱚᱱᱛᱮ ᱨᱮ ᱥᱟᱠᱟᱢ ᱠᱚ ᱢᱮᱱᱟᱜᱼᱟ ᱥᱮ ᱵᱟᱝ, ᱵᱟᱠᱷᱟᱱ ᱥᱟᱠᱟᱢ ᱦᱮᱡ ᱠᱚ ᱪᱟᱞᱟᱣ ᱦᱩᱭᱩᱜᱼᱟ᱾ ᱛᱚ ᱴᱷᱤᱠ ᱜᱮᱭᱟ, ᱟᱨ ᱢᱤᱫᱴᱤᱡ ᱠᱚᱢᱮᱱᱴ ᱵᱚᱱ ᱯᱟᱲᱦᱟᱣᱟ, ᱪᱮᱫ ᱠᱚ ᱠᱚᱢᱮᱱᱴ ᱟᱠᱟᱜᱼᱟ᱾ ᱠᱤᱥᱩᱱ ᱢᱟᱨᱰᱤ ᱜᱮ ᱠᱚᱢᱮᱱᱴ ᱟᱠᱟᱫᱼᱟᱭ, ᱵᱚᱠᱚᱧ ᱫᱟᱫᱟ ᱱᱚᱝᱠᱟ ᱜᱮ ᱫᱤᱱ ᱜᱮ ᱨᱤᱯᱞᱟᱭ ᱵᱷᱤᱰᱤᱭᱳ ᱟᱹᱜᱩᱭ ᱵᱤᱱ᱾ ᱱᱤᱦᱟᱹᱛᱤ᱾ ᱴᱷᱤᱠ ᱜᱮᱭᱟ᱾ ᱟᱯᱮ ᱠᱚ ᱜᱚᱲᱚ ᱥᱚᱯᱚᱦᱚᱫ ᱛᱮ ᱟᱯᱮ ᱦᱚᱸ ᱠᱚᱢᱮᱱᱴ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ, ᱪᱮᱫ ᱵᱟᱝᱟ, ᱪᱮᱫ ᱠᱩᱠᱞᱤ ᱫᱚᱦᱚ ᱥᱟᱱᱟᱭᱮᱫ ᱯᱮᱭᱟ᱾ ᱟᱨ ᱟᱹᱞᱤᱧ ᱦᱚᱸ ᱱᱚᱝᱠᱟ ᱜᱮ ᱨᱤᱯᱞᱟᱭ ᱞᱤᱧ ᱮᱢᱟ᱾ ᱨᱤᱯᱞᱟᱭ ᱫᱚ ᱮᱢ ᱫᱚᱨᱠᱟᱨ, ᱪᱮᱫᱟᱜ ᱟᱯᱮ ᱯᱮ ᱠᱩᱠᱞᱤᱭᱟ, ᱟᱹᱞᱤᱧ ᱨᱤᱯᱞᱟᱭ ᱞᱤᱧ ᱮᱢᱟ, ᱟᱹᱰᱤ ᱵᱷᱟᱹᱜᱤᱜᱼᱟ ᱥᱮ ᱵᱟᱝᱟ? ᱛᱚ ᱴᱷᱤᱠ ᱜᱮᱭᱟ, ᱱᱚᱣᱟ ᱫᱚ ᱱᱟᱦᱟᱜ ᱤᱭᱩᱴᱩᱵᱽ ᱨᱮᱱᱟᱜ ᱠᱚᱢᱮᱱᱴ ᱠᱟᱱᱟ᱾ ᱟᱨ ᱤᱭᱩᱴᱩᱵᱽ ᱦᱚᱸ ᱥᱟᱵᱥᱠᱨᱟᱭᱤᱵ ᱛᱟᱵᱚᱱ ᱯᱮ᱾ ᱤᱧ ᱵᱷᱟᱹᱵᱤ ᱞᱮᱫᱟᱹᱧ ᱡᱮ ᱢᱤᱫ ᱫᱤᱱ ᱨᱮ ᱯᱟᱞᱮ ᱱᱟᱦᱟᱜ 1000 ᱜᱟᱱ ᱥᱟᱵᱥᱠᱨᱟᱭᱤᱵ ᱦᱩᱭᱩᱜᱼᱟ᱾ ᱚᱱᱟ ᱤᱧ ᱫᱚ ᱚᱸᱰᱮᱧ ᱵᱷᱟᱹᱵᱤ ᱞᱟᱜᱼᱟ, ᱟᱯᱮ ᱯᱮ ᱞᱟᱹᱭ ᱠᱮᱜᱼᱟ ᱥᱮ ᱟᱹᱰᱤ ᱜᱟᱱ ᱠᱚᱢᱮᱱᱴ ᱠᱮᱜᱼᱟ ᱯᱮ ᱡᱮ ᱫᱟᱫᱟ ᱤᱭᱩᱴᱩᱵᱽ ᱪᱮᱱᱮᱞ ᱵᱮᱱᱟᱣ ᱢᱮ, ᱱᱚᱝᱠᱟ ᱱᱚᱝᱠᱟ᱾ ᱤᱧ ᱯᱟᱞᱮ ᱱᱟᱦᱟᱜ 1000 ᱨᱮ ᱥᱟᱵᱥᱠᱨᱟᱭᱵᱟᱨ ᱠᱚ ᱥᱮᱴᱮᱨᱚᱜᱼᱟ᱾ ᱛᱟᱨᱯᱚᱨ ᱛᱮᱦᱮᱧᱤᱧ ᱧᱮᱞᱟ ᱞᱮᱯᱲᱟ, ᱳ ᱵᱷᱟᱭ ᱦᱳ, ᱴᱷᱤᱠ ᱜᱮᱭᱟ, ᱪᱮᱫ ᱦᱚᱸ ᱵᱟᱝ ᱠᱟᱱᱟ, ᱚᱱᱠᱟ ᱦᱩᱭᱩᱜ ᱜᱮᱭᱟ ᱯᱟᱞᱮ ᱱᱟᱦᱟᱜ᱾ ᱤᱧ ᱱᱤᱭᱟᱹ ᱱᱚᱣᱟ ᱡᱟᱱᱩᱣᱟᱨᱤ ᱞᱟᱥᱴ ᱞᱟᱥᱴ ᱛᱮ ᱡᱩᱫᱤ ᱱᱟᱦᱟᱜ 1000 ᱥᱟᱵᱥᱠᱨᱟᱭᱵᱟᱨ ᱥᱮᱴᱮᱨ ᱨᱮᱱᱟᱜ ᱟᱹᱰᱤ ᱨᱟᱹᱥᱠᱟᱹ ᱨᱮᱱᱟᱜ ᱠᱟᱛᱷᱟ, ᱮᱱᱠᱷᱟᱱ ᱫᱚ ᱵᱮᱥ ᱜᱮ ᱱᱟᱦᱟᱜ, ᱵᱟᱠᱷᱟᱱ ᱢᱟᱱᱮ ᱱᱟᱥᱮᱱᱟᱜ ᱵᱮᱥ ᱧᱚᱜ ᱵᱩᱡᱷᱟᱹᱜᱼᱟ, ᱢᱳᱴᱤᱵᱷᱮᱴ ᱫᱷᱟᱨᱟ ᱵᱩᱡᱷᱟᱹᱜᱼᱟ᱾ ᱡᱮ ᱠᱟᱹᱢᱤ ᱠᱟᱱᱟ ᱞᱟᱝ, ᱱᱟᱥᱮᱱᱟᱜ ᱯᱷᱚᱞ ᱫᱚ ᱧᱟᱢᱚᱜ ᱠᱟᱱ ᱜᱮᱭᱟ, ᱥᱮ ᱵᱟᱝᱟ? ᱟᱨ ᱚᱱᱟᱜᱮ, ᱛᱟᱨᱯᱚᱨᱮ ᱱᱤᱛᱚᱜ ᱫᱚ ᱱᱟᱦᱟᱜ ᱤᱱᱥᱴᱟᱜᱨᱟᱢ ᱨᱮᱱᱟᱜ ᱤᱭᱟᱹ ᱵᱚᱱ ᱧᱮᱞᱟ, ᱠᱚᱢᱮᱱᱴ ᱵᱚᱱ ᱧᱮᱞᱟ ᱦᱮᱞᱟ᱾ ᱦᱚᱞᱟᱱᱟᱜ ᱵᱷᱤᱰᱤᱭᱳ᱾ ᱛᱟᱨᱯᱚᱨᱮ ᱠᱚᱢᱮᱱᱴ ᱠᱟᱜᱼᱟ ᱵᱚᱱ, ᱠᱚᱢᱮᱱᱴ ᱠᱟᱜᱼᱟ, ᱧᱮᱞᱟᱵᱚᱱ᱾ ᱢᱩᱨᱢᱩ, ᱦᱤᱨᱳ ᱜᱮᱭᱟᱢ ᱫᱟᱫᱟ, ᱛᱚᱵᱮ ᱛᱮᱜᱮ ᱱᱟᱯᱟᱭ ᱦᱤᱞᱤ ᱧᱟᱢ ᱟᱠᱟᱫᱮᱭᱟᱢ᱾ ᱦᱤᱨᱳ ᱜᱮᱭᱟᱢ, ᱩᱱᱤ ᱞᱟᱹᱭᱮᱫᱼᱟ, ᱢᱟᱱᱮ, ᱦᱤᱨᱳ ᱜᱮᱭᱟᱢ ᱫᱟᱫᱟ, ᱱᱟᱯᱟᱭ ᱦᱤᱞᱤᱢ ᱧᱟᱢ ᱟᱠᱟᱫᱮᱭᱟ᱾ ᱟᱨ ᱦᱤᱨᱳ ᱜᱮ ᱠᱷᱟᱱ ᱢᱟᱧ ᱴᱷᱤᱠ ᱜᱮᱭᱟ ᱵᱟᱱᱟ᱾ ᱛᱚ ᱴᱷᱤᱠ ᱜᱮᱭᱟ, ᱟᱨ ᱦᱤᱨᱳ ᱜᱮ ᱛᱟᱵᱚᱱᱟᱹᱧ, ᱟᱯᱮ ᱦᱚᱸᱯᱮ ᱦᱤᱨᱳ ᱜᱮᱭᱟ, ᱟᱹᱰᱤ ᱠᱚᱲᱟ ᱠᱚᱲᱟ ᱦᱤᱨᱳ ᱠᱟᱱᱟ ᱯᱮ, ᱤᱧ ᱫᱚ ᱟᱨᱦᱚᱸ ᱞᱩᱲᱩ ᱜᱤᱭᱟᱹᱧ᱾ ᱛᱚ ᱴᱷᱤᱠ ᱜᱮᱭᱟ, ᱟᱨ ᱢᱤᱫ ᱦᱚᱲ ᱪᱮᱫ ᱮ ᱠᱚᱢᱮᱱᱴ ᱟᱠᱟᱫᱼᱟ, ᱢᱟᱨᱰᱤ ᱠᱚᱲᱟ ᱜᱮ, ᱫᱟᱫᱟ ᱟᱹᱰᱤ ᱨᱟᱹᱥᱠᱟᱹ ᱜᱮ ᱞᱤᱧ ᱵᱩᱡᱷᱟᱹᱣ ᱠᱮᱜᱼᱟ᱾ ᱟᱹᱞᱤᱧ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ ᱡᱚᱠᱷᱚᱱ ᱵᱤᱱ ᱠᱚᱢᱮᱱᱴ ᱠᱮᱜᱼᱟ᱾ ᱛᱚ ᱩᱱᱤ ᱜᱮ ᱟᱨᱦᱚᱸ ᱠᱚᱢᱮᱱᱴ ᱠᱟᱜᱼᱟ, ᱟᱯᱮ ᱦᱚᱸ ᱠᱚᱢᱮᱱᱴ ᱛᱟᱵᱚᱱ ᱯᱮ, ᱟᱯᱮ ᱦᱚᱸ ᱵᱟᱨ ᱵᱟᱨ ᱨᱤᱯᱞᱟᱭ ᱮᱢ ᱦᱩᱭᱩᱜᱼᱟ, ᱞᱟᱦᱟᱱᱛᱮ ᱞᱮ ᱨᱤᱯᱞᱟᱭ ᱵᱟᱭ ᱮᱢᱮᱜᱼᱟ᱾ ᱫᱟᱫᱟ ᱟᱹᱵᱤᱱᱟᱜ ᱱᱟᱹᱭᱦᱟᱹᱨ ᱫᱚ ᱚᱠᱟᱨᱮ? ᱟᱹᱞᱤᱧᱟᱜ ᱱᱟᱹᱭᱦᱟᱹᱨ? ᱟᱹᱰᱤ ᱢᱟᱨᱟᱝ ᱠᱟᱛᱷᱟᱢ ᱠᱩᱞᱤ ᱠᱤᱫᱤᱧᱟ ᱵᱟᱹᱵᱩ, ᱪᱮᱫ ᱤᱧ ᱞᱟᱹᱭᱟ? ᱟᱢ ᱥᱟᱸᱜᱟᱛ ᱠᱩᱲᱤ ᱠᱟᱱᱟᱢ, ᱴᱟᱨᱜᱮᱴ ᱠᱚ ᱞᱟᱹᱜᱤᱫ ᱤᱧ ᱫᱷᱚᱨᱟᱣ ᱵᱟᱲᱟᱭᱮᱫ ᱢᱮᱭᱟ᱾ ᱛᱚ ᱱᱟᱹᱭᱦᱟᱹᱨ ᱫᱚ ᱱᱟᱹᱧ ᱟᱨ ᱢᱤᱫᱴᱤᱡ ᱵᱷᱤᱰᱤᱭᱳ ᱨᱤᱧ ᱞᱟᱹᱭᱟ ᱦᱮᱞᱟ᱾ ᱱᱚᱣᱟ ᱵᱷᱤᱰᱤᱭᱳ ᱨᱮ ᱡᱩᱫᱤ 20ᱴᱤ ᱠᱚᱢᱮᱱᱴ ᱦᱮᱡ ᱮᱱᱟ, ᱟᱫᱚ ᱵᱟᱠᱷᱟᱱ ᱱᱟᱹᱭᱦᱟᱹᱨ ᱠᱟᱛᱷᱟᱧ ᱞᱟᱹᱭ ᱜᱮᱭᱟ ᱱᱟᱜ᱾ ᱟᱨ ᱵᱟᱠᱷᱟᱱ ᱞᱟᱹᱭ ᱜᱮᱭᱟ, ᱟᱹᱰᱤ ᱫᱤᱱ ᱯᱚᱨᱮ ᱱᱟᱜ ᱤᱧ ᱞᱟᱹᱭᱟ ᱦᱮᱞᱟ᱾ ᱛᱚ ᱴᱷᱤᱠ ᱜᱮᱭᱟ, ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱛᱮᱦᱮᱧ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱪᱮᱫ ᱤᱧ ᱞᱟᱹᱭᱟ, ᱱᱚᱝᱠᱟ ᱜᱮ ᱟᱢ ᱡᱟᱦᱟᱱᱟᱜ ᱜᱮ ᱞᱟᱹᱭ ᱢᱮᱥᱮ, ᱤᱧ ᱜᱮ ᱵᱟᱹᱱᱩᱜ ᱛᱤᱧ ᱠᱟᱱᱟ᱾ ᱟᱢ ᱞᱟᱹᱭ ᱛᱟᱞᱟᱝ ᱢᱮ᱾ ᱞᱟᱹᱭ ᱢᱮ, ᱪᱮᱫ ᱠᱚ ᱢᱮᱛᱟ ᱧᱚᱜ ᱟᱠᱚ ᱢᱮ, ᱱᱚᱝᱠᱟ ᱯᱮ ᱠᱟᱹᱴᱤᱡ ᱞᱟᱹᱭ ᱧᱚᱜ ᱢᱮ᱾ ᱱᱩᱭ ᱫᱚ ᱵᱷᱤᱰᱤᱭᱳ ᱠᱚᱫᱚ ᱵᱟᱭ ᱵᱮᱱᱟᱣ ᱵᱟᱲᱟᱭᱟ, ᱩᱱᱟᱹᱜ ᱵᱟᱭ ᱵᱟᱲᱟᱭᱟ ᱵᱷᱤᱰᱤᱭᱳ ᱵᱮᱱᱟᱣ ᱫᱚ ᱱᱩᱭ ᱫᱚ᱾ ᱟᱨ ᱚᱞ ᱟᱠᱟᱫ ᱟᱢ ᱥᱮ ᱵᱟᱝᱟ? ᱵᱟᱝᱜᱮ, ᱤᱧ ᱫᱚᱧ ᱢᱩᱨᱩᱠ ᱜᱮᱭᱟ᱾ ᱵᱟᱝᱟ, ᱚᱞ ᱟᱠᱟᱫ ᱜᱮᱭᱟᱭ᱾ ᱟᱨ ᱥᱤᱛᱩᱝ ᱧᱚᱜ ᱱᱟᱥᱮᱱᱟᱜ ᱵᱩᱡᱷᱟᱹᱜ ᱠᱟᱱᱟ᱾ ᱟᱨ ᱪᱮᱫ ᱤᱧ ᱞᱟᱹᱭᱟ, ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱛᱮᱦᱮᱧ ᱪᱮᱫ ᱠᱚᱯᱮ ᱩᱛᱩ ᱟᱠᱟᱫᱼᱟ, ᱠᱚᱢᱮᱱᱴ ᱛᱟᱵᱚᱱ ᱯᱮ᱾ ᱟᱞᱮ ᱫᱚ ᱪᱮᱫ ᱮᱢ ᱩᱛᱩ ᱟᱠᱟᱫᱼᱟ ᱵᱚ? ᱟᱞᱮ ᱞᱮ ᱩᱛᱩ ᱟᱠᱟᱫᱼᱟ ᱠᱟᱭᱨᱟ ᱢᱟᱡᱟ ᱟᱨ ᱟᱹᱲᱩ᱾ ᱟᱹᱲᱩ᱾ ᱟᱨ ᱦᱚᱞᱟᱱᱟᱜ ᱛᱟᱦᱮᱸ ᱞᱮᱱᱟ ᱫᱟᱹᱞ ᱩᱛᱩ᱾ ᱫᱟᱹᱞ ᱩᱛᱩ᱾ ᱚᱱᱟ ᱥᱟᱞᱟᱜ ᱡᱚᱢ ᱦᱩᱭᱱᱟ᱾ ᱠᱟᱴ ᱪᱟᱣᱞᱮ ᱞᱮ ᱫᱟᱠᱟ ᱟᱠᱟᱫ ᱛᱟᱦᱮᱸᱫ ᱛᱮᱦᱮᱧ ᱫᱚ᱾ ᱫᱷᱤᱱᱟᱹᱝ ᱠᱷᱚᱱ ᱫᱚ ᱱᱟᱦᱟᱜ ᱚᱲᱟᱜ ᱪᱟᱣᱞᱮ ᱡᱚᱢ ᱦᱩᱭᱩᱜᱼᱟ, ᱱᱟᱣᱟ ᱦᱩᱲᱩ, ᱟᱹᱰᱤ ᱪᱚᱨᱚᱠ ᱨᱟᱹᱥᱠᱟᱹ ᱨᱚᱢᱚᱡᱽ ᱛᱮ, ᱡᱟᱦᱟᱸᱛᱩ 6-7 ᱢᱟᱥ ᱠᱷᱟᱴᱟᱣ ᱦᱩᱭ ᱠᱟᱱᱟ᱾ ᱦᱩᱭ ᱠᱟᱱᱟ᱾ ᱚᱱᱟᱛᱮ ᱨᱟᱹᱥᱠᱟᱹ ᱛᱮ ᱡᱚᱢ ᱧᱚᱜ ᱦᱩᱭᱩᱜᱼᱟ᱾ ᱟᱨ ᱟᱭᱳ ᱵᱟᱵᱟ ᱠᱚ ᱞᱩᱜᱽᱲᱤ ᱞᱟᱯᱚ ᱠᱚ ᱠᱤᱨᱤᱧ ᱟᱠᱚ ᱯᱮ, ᱥᱟᱠᱨᱟᱛ ᱥᱮᱴᱮᱨᱚᱜ ᱠᱟᱱᱟ ᱟᱨ ᱡᱚᱛᱚ ᱦᱚᱲ ᱜᱮᱵᱚᱱ ᱠᱤᱨᱤᱧ ᱡᱚᱝᱟᱜᱼᱟ᱾ ᱟᱨ ᱢᱟ ᱛᱚᱵᱮ ᱱᱤᱝᱠᱟᱹ ᱜᱮ, ᱡᱚᱦᱟᱨ ᱜᱮ᱾